ᱨᱟᱸᱜᱟᱣ ᱠᱮᱫ ᱠᱤᱱᱟ᱾ ᱚ, ᱪᱮᱫ ᱤᱱᱟᱹ ᱨᱟᱸᱜᱟᱣ ᱠᱟᱛᱮ ᱫᱚᱢ ᱦᱮᱡ ᱠᱟᱱᱟ ᱱᱟ? ᱟᱫᱚ ᱢᱚᱡᱽ ᱜᱮᱪᱚ, ᱵᱷᱟᱜᱮ ᱜᱮᱪᱚ? ᱵᱟᱞᱟᱭᱟ ᱟᱞᱟᱝ᱾ ᱪᱮᱫ ᱟᱫᱚ? ᱵᱟᱞᱟᱭᱟ? ᱚᱱᱟ ᱦᱚᱸ ᱵᱟᱞᱟᱭᱟ? ᱤᱧ ᱫᱚ ᱟᱢ ᱴᱷᱮᱡ ᱫᱚ ᱵᱟᱹᱧ ᱵᱟᱞᱟᱭᱟ᱾ ᱟᱫᱚ ᱱᱟ ᱪᱮᱫ ᱢᱚᱡᱽ ᱠᱟᱛᱷᱟ ᱠᱟᱱᱟ, ᱵᱟᱞᱟᱭᱟ ᱟᱞᱟᱝ᱾ ᱜᱟᱛᱮ ᱠᱩᱲᱤ, ᱜᱟᱛᱮ ᱠᱩᱲᱤ ᱱᱟ᱾ ᱵᱟᱞᱟ ᱟᱹᱰᱤ ᱠᱩᱲᱤ᱾ ᱨᱟᱹᱥᱠᱟᱹᱢ ᱟᱹᱭᱠᱟᱹᱣ ᱫᱟ, ᱜᱟᱛᱮ ᱠᱩᱲᱤ, ᱜᱟᱛᱮ ᱠᱩᱲᱤ᱾ ᱵᱟᱞᱟ ᱠᱩᱲᱤ ᱱᱟ᱾ ᱵᱟᱞᱟ ᱠᱩᱲᱤ᱾ ᱟᱫᱚ ᱪᱮᱫ? ᱵᱟᱞᱟ ᱠᱩᱲᱤ ᱠᱟᱱᱟ ᱞᱟᱝ᱾ ᱤᱧ ᱫᱚ ᱵᱟᱹᱧ, ᱱᱚᱰᱮ ᱫᱚ ᱤᱧ ᱨᱮᱱ ᱦᱚᱯᱚᱱ ᱮᱨᱟ ᱫᱚ ᱵᱟᱹᱧ ᱛᱟᱦᱮᱸ᱾ ᱪᱟᱯᱟ ᱠᱚᱞ ᱛᱮ, ᱪᱟᱯᱟ ᱠᱚᱞ ᱛᱮ ᱫᱟᱜ ᱞᱩ ᱪᱟᱞᱟᱣ ᱞᱮᱱᱟ᱾ ᱦᱚᱲ ᱠᱚ ᱨᱚᱲ ᱫᱟ, ᱢᱩᱱᱰᱨᱤ, ᱱᱩᱠᱩ ᱨᱮᱱ ᱢᱩᱱᱰᱨᱤ, ᱢᱩᱱᱰᱨᱤ ᱢᱟᱭ ᱡᱟᱶᱟᱭᱮᱱ, ᱡᱟᱶᱟᱭᱮᱱᱮ, ᱩᱱᱤ ᱠᱚᱲᱟ ᱦᱟᱱᱟ ᱨᱮᱱ ᱯᱟᱸᱡᱟ ᱠᱮᱫᱮᱭᱟ ᱵᱚᱞᱮ, ᱚᱱᱠᱟ ᱠᱚ ᱨᱚᱲ ᱫᱟ ᱪᱟᱯᱟ ᱠᱚᱞ ᱨᱮ᱾ ᱢᱚᱡᱽ ᱛᱮ ᱯᱟᱛᱟᱧ ᱞᱟᱜᱟᱣ ᱴᱷᱤᱠᱟ, ᱟᱨ ᱤᱧ ᱱᱤᱛᱚᱜ ᱤᱧ ᱪᱟᱞᱟᱜᱼᱟ ᱩᱱᱠᱩ ᱚᱲᱟᱜ ᱛᱮ᱾ ᱮᱠᱫᱚᱢ ᱟᱡ ᱜᱚᱧ ᱠᱩᱞᱤ ᱵᱩᱡᱤᱭᱟ, ᱥᱟᱹᱨᱤ ᱠᱟᱱᱟ ᱥᱮ ᱱᱟᱥᱮ ᱠᱟᱱᱟ᱾ ᱦᱚᱲ ᱢᱟ ᱚᱱᱠᱟ ᱜᱮᱠᱚ ᱢᱮᱱᱮᱫ ᱠᱟᱱ, ᱵᱚᱞᱮ ᱪᱟᱞᱟᱣ ᱱᱟᱭ, ᱡᱟᱶᱟᱭ ᱱᱟᱭ ᱱᱩᱠᱩ ᱨᱮᱱ ᱢᱩᱱᱰᱨᱤ ᱢᱟ, ᱚᱱᱠᱟ ᱠᱚ ᱢᱮᱱ ᱮᱫᱟ ᱦᱚᱲ ᱫᱚ, ᱚᱱᱠᱟ ᱠᱚ ᱞᱟᱹᱭᱮᱫ ᱠᱟᱱᱟ᱾ ᱫᱟᱜ ᱤᱧ ᱫᱚᱦᱚ ᱠᱟᱜ ᱞᱮᱜᱮ, ᱟᱨ ᱟᱡ ᱨᱮᱱ ᱜᱟᱛᱮ ᱠᱩᱲᱤ ᱢᱮᱱᱟᱭᱟ, ᱚᱱᱟ ᱨᱮᱜᱮ ᱚᱸᱰᱮ ᱯᱷᱳᱱᱤᱧ ᱞᱟᱜᱟᱣᱟ ᱟᱨᱤᱧ ᱠᱩᱞᱤ ᱴᱷᱤᱠᱮᱭᱟ, ᱥᱟᱹᱨᱤ ᱠᱟᱱᱟ ᱥᱮ ᱱᱟᱥᱮ ᱠᱟᱱᱟ᱾ ᱦᱚᱲ ᱢᱟ ᱱᱚᱝᱠᱟ ᱜᱮᱠᱚ ᱨᱚᱲᱮᱫ ᱠᱟᱱ ᱵᱚᱞᱮ᱾ ᱦᱟᱯᱳᱭ, ᱯᱷᱳᱱᱤᱧ ᱞᱟᱜᱟᱣ ᱞᱮᱜᱮ, ᱯᱷᱳᱱᱤᱧ ᱞᱟᱜᱟᱣ ᱞᱮᱜᱮ, ᱮᱠᱫᱚᱢ ᱦᱮᱸ ᱠᱟᱱᱟ ᱥᱮ ᱵᱟᱝ ᱠᱟᱱᱟ᱾ ᱦᱚᱲ ᱢᱟ ᱚᱱᱠᱟ ᱜᱮᱠᱚ ᱨᱚᱲᱮᱫ ᱠᱟᱱ ᱵᱚᱞᱮ᱾ ᱩᱱᱤ ᱠᱩᱞᱤ ᱴᱷᱤᱠ ᱞᱟᱭ ᱜᱮ᱾ ᱟᱡ ᱨᱮᱱ ᱜᱟᱛᱮ ᱠᱩᱲᱤ, ᱵᱩᱜᱤ ᱛᱮᱠᱤᱱ ᱜᱟᱛᱮᱜ ᱠᱟᱱ ᱛᱟᱦᱮᱱᱟ ᱢᱤᱫ ᱛᱮ᱾ ᱱᱩᱭ ᱜᱤᱫᱽᱨᱟᱹ ᱦᱚᱸ ᱵᱟᱢ ᱨᱟᱠᱟᱵ ᱦᱚᱫ ᱮᱫ ᱠᱟᱱ, ᱪᱮᱫ ᱵᱟᱝ ᱮ ᱪᱤᱠᱟᱭᱮᱫ ᱠᱟᱱᱟᱭ ᱱᱩᱭ ᱦᱚᱸ᱾ ᱦᱮᱞᱳ, ᱦᱮᱸ ᱵᱤᱴᱤ, ᱤᱧ ᱠᱟᱹᱱᱟᱹᱧ ᱢᱟᱨᱟᱝ ᱜᱚ᱾ ᱦᱮᱸ, ᱦᱮᱸ, ᱢᱩᱱᱰᱨᱤ ᱟᱡ ᱜᱚ᱾ ᱪᱮᱫ ᱦᱚᱸ ᱵᱟᱝ, ᱵᱚᱞᱮ, ᱱᱚᱣᱟᱧ ᱢᱮᱱᱮᱫ ᱠᱟᱱ ᱛᱟᱦᱮᱱᱟ, ᱵᱩᱜᱤ ᱛᱮᱵᱮᱱ ᱜᱟᱛᱮᱜ ᱠᱟᱱ ᱛᱟᱦᱮᱸᱫ, ᱢᱩᱱᱰᱨᱤ ᱛᱟᱵᱮᱱ᱾ ᱟᱯᱮ ᱥᱮᱫ ᱮ ᱪᱟᱞᱟᱣ ᱡᱟᱦᱟᱱ ᱠᱟᱱᱟ ᱢᱩᱱᱰᱨᱤ? ᱚ, ᱧᱮᱞ ᱞᱮᱫᱮᱭᱟᱢ? ᱚ ᱦᱚ ᱦᱚ᱾ ᱴᱷᱤᱠ ᱜᱮ ᱛᱚᱵᱮ ᱦᱚᱲ ᱫᱚᱠᱚ ᱨᱚᱲ ᱮᱫᱟ ᱵᱤᱴᱤ᱾ ᱢᱮᱱ ᱮᱫᱟ ᱠᱚ ᱢᱩᱱᱰᱨᱤ ᱢᱟ ᱵᱷᱟᱞᱟ ᱦᱟᱱᱟᱴᱟᱜ ᱨᱮᱱ ᱩᱱᱤ ᱠᱚᱲᱟ ᱯᱟᱴᱟᱧ ᱞᱟᱜᱟᱣ ᱫᱟ᱾ ᱢᱮᱱᱫᱟᱹᱧ ᱦᱮᱸ ᱠᱟᱱᱟ ᱥᱮ ᱵᱟᱝ ᱠᱟᱱᱟ, ᱟᱪᱪᱷᱟ ᱵᱚᱞᱮ ᱵᱟᱝ ᱫᱚ ᱥᱟᱹᱨᱤ ᱵᱟᱝ ᱫᱚ ᱱᱟᱥᱮ ᱠᱚ ᱨᱚᱲᱮᱫ ᱠᱟᱱ ᱵᱚᱞᱮ ᱦᱚᱲ᱾ ᱦᱮᱸ, ᱟᱫᱚ ᱚᱱᱟᱛᱤᱧ ᱠᱩᱞᱤ ᱵᱩᱡᱮᱫ ᱢᱮᱭᱟ ᱵᱤᱴᱤ᱾ ᱦᱮᱸ, ᱦᱮᱸ, ᱦᱮᱸ᱾ ᱦᱮᱸ᱾ ᱦᱮᱸ, ᱢᱟ ᱛᱚᱵᱮ ᱵᱤᱴᱤᱧ ᱫᱚᱦᱚ ᱠᱟᱜ ᱠᱟᱱᱟ᱾ ᱦᱮᱸ᱾ ᱢᱟᱥᱮ, ᱱᱚᱣᱟ ᱠᱟᱛᱷᱟ ᱫᱚ ᱥᱟᱹᱨᱤᱭᱟᱜ ᱠᱟᱱ ᱜᱮᱭᱟ, ᱥᱟᱹᱨᱤᱭᱟᱜ ᱠᱟᱱ ᱜᱮᱭᱟ ᱮᱠᱫᱚᱢ᱾ ᱱᱩᱭ ᱢᱩᱨᱤ, ᱱᱩᱭ ᱢᱩᱨᱤ ᱴᱷᱩᱲᱜᱤ ᱱᱤᱝᱠᱟᱱ ᱦᱚᱲᱟᱜ ᱠᱟᱛᱷᱟ ᱜᱮ ᱵᱟᱭ ᱫᱚᱦᱚ ᱞᱮᱫᱟ᱾ ᱠᱟᱹᱴᱤᱡ ᱠᱷᱚᱱᱤᱧ ᱦᱟᱨᱟ ᱠᱮᱫ ᱢᱮᱭᱟ, ᱟᱨ ᱱᱤᱛᱚᱜ ᱫᱷᱟᱨᱟ ᱫᱷᱟᱹᱨᱤᱭᱟᱢ ᱟᱢ ᱫᱚᱢ ᱡᱟᱶᱟᱭ ᱦᱚᱫᱚᱜ ᱠᱟᱱᱟ, ᱵᱟᱝ ᱵᱟᱯᱞᱟ ᱢᱮ ᱞᱮᱠᱟ ᱟᱢ ᱫᱚ, ᱦᱮᱸ? ᱤᱧᱟᱹᱜ ᱠᱟᱛᱷᱟ ᱜᱮ ᱵᱟᱢ ᱫᱚᱦᱚ ᱞᱮᱫᱟ᱾ ᱡᱟᱭᱜᱟ ᱱᱟ ᱵᱟᱲᱜᱮ ᱢᱮᱱᱟᱜ ᱛᱟᱠᱚᱣᱟ, ᱛᱤᱱᱟᱹᱜ ᱩᱰᱤᱡ ᱪᱚ ᱢᱮᱱᱟᱜ ᱛᱟᱠᱚᱣᱟ ᱠᱚ ᱢᱮᱱᱟ, ᱵᱟᱹᱱᱩᱜ ᱛᱟᱠᱚᱣᱟ ᱰᱷᱮᱨ ᱫᱚ᱾ ᱵᱚᱪᱷᱚᱨ ᱫᱤᱱ ᱦᱚᱸ ᱵᱟᱠᱚ ᱡᱚᱢ ᱠᱩᱞᱟᱹᱜ ᱠᱟᱱᱟ, ᱟᱨ ᱚᱸᱰᱮ ᱫᱷᱟᱨᱟ ᱫᱷᱟᱹᱨᱤ ᱪᱟᱞᱟᱣ ᱮᱱᱟ ᱱᱩᱭ ᱢᱩᱨᱤ ᱫᱚ, ᱩᱱᱤ ᱴᱷᱮᱡ ᱪᱟᱞᱟᱣ ᱦᱚᱫ ᱱᱟᱭ᱾ ᱛᱤᱱᱟᱹᱜ ᱵᱟᱝ ᱮ ᱠᱩᱥᱤ ᱟᱠᱟᱫᱮᱭᱟ ᱱᱩᱭ ᱢᱩᱨᱤ ᱫᱚ, ᱵᱟᱝ ᱵᱟᱯᱞᱟᱭᱮ ᱞᱮᱠᱟ ᱟᱹᱭᱠᱟᱹᱣ ᱫᱟᱭ᱾ ᱦᱟᱯᱳᱭ, ᱮᱠᱫᱚᱢᱤᱧ ᱪᱟᱞᱟᱜᱼᱟ ᱩᱱᱠᱩ ᱚᱲᱟᱜ ᱛᱮ, ᱩᱱᱠᱩ ᱚᱲᱟᱜ ᱛᱮᱧ ᱪᱟᱞᱟᱜᱼᱟ᱾ ᱟᱨ ᱮᱠᱫᱚᱢ ᱟᱡ ᱜᱚ ᱱᱟᱦᱟᱜ ᱱᱚᱝᱠᱟ ᱱᱟᱦᱟᱜ ᱤᱧ ᱪᱟᱞᱟᱜ ᱟᱹᱧ ᱩᱱᱠᱩ ᱚᱲᱟᱜ ᱛᱮ, ᱟᱨᱤᱧ ᱚᱨ ᱛᱩᱫ ᱟᱹᱜᱩᱭᱮᱭᱟ, ᱮᱠᱫᱚᱢ ᱚᱨ ᱟᱹᱜᱩᱭᱟᱹᱧ᱾ ᱟᱨ ᱵᱟᱝ ᱱᱟᱦᱟᱜ ᱤᱧ ᱧᱟᱢ ᱞᱟᱭ ᱠᱷᱟᱱ ᱟᱡ ᱜᱚ ᱜᱮ ᱱᱟᱦᱟᱜ ᱮᱠᱫᱚᱢ ᱱᱟᱦᱟᱜ ᱵᱷᱟᱜᱮ ᱛᱮ ᱱᱟᱦᱟᱜ ᱤᱧ ᱨᱟᱪᱟᱜ ᱴᱚᱠᱟᱭᱟᱹᱧ, ᱫᱟᱞ ᱵᱟᱲᱟ ᱴᱚᱠᱟᱭᱟ ᱮᱠᱫᱚᱢ᱾ ᱦᱟᱯᱳᱭ, ᱢᱳᱵᱟᱭᱤᱞ ᱤᱧ ᱫᱚᱦᱚ ᱠᱟᱜ ᱞᱮᱜᱮ᱾ ᱡᱟᱦᱟᱱᱟᱜ ᱜᱮ ᱡᱟᱦᱟᱸ ᱞᱮᱠᱟ ᱜᱮᱢ ᱠᱟᱹᱢᱤᱭᱮᱫ ᱠᱟᱱ, ᱚᱲᱟᱜ ᱛᱮ ᱵᱟᱢ ᱟᱹᱜᱩ ᱟᱫᱮᱨᱮᱭᱟ? ᱟᱫᱚ ᱪᱮᱫ ᱱᱟᱦᱟᱜ ᱤᱧ ᱢᱮᱱᱟ ᱵᱷᱟᱞᱟ? ᱪᱮᱫ ᱦᱚᱸ ᱵᱟᱹᱧ ᱢᱮᱱᱟ᱾ ᱦᱮᱸ? ᱟᱢᱮᱢ ᱠᱩᱥᱤ ᱨᱟᱹᱡᱤ ᱠᱟᱱᱟ, ᱟᱢᱟᱜ ᱢᱟᱹᱨᱡᱤ, ᱟᱹᱜᱩᱭᱮᱢ᱾ ᱟᱪᱪᱷᱟ, ᱨᱚᱲ ᱫᱚᱢ ᱟᱸᱡᱚᱢ ᱦᱚᱪᱚᱭᱤᱫᱤᱧ ᱠᱟᱱᱟ, ᱦᱚᱲ ᱠᱚ ᱨᱚᱲᱮᱫ ᱠᱟᱱᱟ, ᱟᱭᱢᱟ ᱜᱚᱴᱮᱡ ᱨᱚᱲᱤᱧ ᱟᱸᱡᱚᱢᱮᱫ ᱠᱟᱱᱟ᱾ ᱱᱩᱭ ᱜᱤᱫᱽᱨᱟᱹ ᱫᱚ ᱤᱧᱮ ᱵᱚᱛᱚᱨᱟᱹᱧ ᱠᱟᱱᱟ ᱪᱮᱫ ᱪᱚ᱾ ᱚᱠᱟ ᱥᱮᱫ ᱨᱮ ᱢᱮᱱᱟᱜ ᱠᱤᱱᱟ? ᱵᱩᱡᱷᱟᱹᱣ ᱵᱩᱡᱷᱟᱹᱣ ᱛᱤᱧ ᱞᱟᱸᱜᱟ ᱪᱟᱵᱟᱜᱼᱟ᱾ ᱟᱨ ᱱᱚᱜᱼᱚᱭ ᱮᱥᱟ ᱤᱭᱟᱹ ᱦᱚᱸ, ᱦᱩᱲᱩ ᱠᱚᱦᱚᱸ ᱵᱟᱞᱮ ᱡᱟᱝ ᱠᱟᱫᱟ᱾ ᱟᱨ ᱱᱚᱜᱼᱚᱭ ᱠᱟᱹᱢᱤ ᱞᱟᱹᱜᱤᱫ ᱦᱚᱸ ᱛᱮ ᱢᱩᱥᱠᱤᱞ ᱜᱮ, ᱜᱟᱹᱭ ᱰᱟᱝᱨᱟᱢ ᱧᱮᱞᱮᱭᱟ ᱥᱮ, ᱟᱨ ᱪᱮᱫ, ᱱᱚᱜᱼᱚᱭ ᱦᱩᱲᱩ ᱦᱚᱸ ᱵᱟᱞᱮ ᱡᱟᱝ ᱠᱟᱫᱟ᱾ ᱢᱟ, ᱚᱠᱟᱛᱮ, ᱚᱠᱟᱛᱮ ᱪᱟᱞᱟᱣ ᱮᱱᱟ? ᱥᱟᱹᱨᱤ ᱠᱟᱛᱷᱟ ᱠᱷᱟᱱ ᱠᱷᱟᱡ ᱢᱟ ᱵᱟᱲᱟᱭᱚᱜ ᱜᱮᱭᱟ ᱱᱟᱦᱟᱜ, ᱥᱟᱹᱨᱤ ᱥᱮ ᱱᱟᱥᱮ ᱵᱟᱹᱦᱩᱭ ᱟᱹᱜᱩᱭᱮᱫᱮ ᱠᱟᱱᱟ ᱱᱟᱦᱟᱜ, ᱚᱱᱟ ᱱᱟᱦᱟᱜ ᱵᱟᱰᱟᱭᱚᱜ ᱜᱮᱭᱟ ᱡᱟᱹᱨᱩᱲ ᱛᱮᱜᱮ᱾ ᱪᱟᱞᱟᱣ ᱞᱮᱱᱟᱹᱧ, ᱜᱚᱴᱟ ᱠᱩᱞᱤ ᱠᱩᱞᱤ ᱵᱟᱲᱟ ᱠᱮᱫ ᱠᱚᱣᱟ᱾ ᱩᱱᱤ ᱤᱭᱟᱹ, ᱩᱱᱤ ᱦᱟᱹᱱᱤ ᱪᱤᱞᱤ ᱦᱟᱸᱜ ᱤᱧ ᱢᱮᱱᱟ, ᱤᱭᱟᱹ, ᱪᱤᱞᱤ ᱦᱟᱸᱜ ᱠᱚ ᱢᱮᱛᱟᱭᱟ ᱦᱟᱸᱜ, ᱪᱤᱞᱤ ᱦᱟᱸᱜ ᱠᱚ ᱢᱮᱛᱟᱭᱟ, ᱩᱱᱤ ᱜᱤᱫᱽᱨᱟᱹᱣᱟᱜ ᱧᱩᱛᱩᱢ ᱜᱤᱧ ᱦᱤᱲᱤᱧ ᱜᱚᱫ ᱛᱟᱭᱟ᱾ ᱚ, ᱤᱭᱟᱹ, ᱥᱩᱜᱩᱢᱩᱱᱤ, ᱥᱩᱜᱩᱢᱩᱱᱤ, ᱩᱱᱤ ᱛᱟᱹᱠᱤᱱ ᱜᱮ ᱵᱩᱜᱤ ᱛᱮᱠᱤᱱ ᱜᱟᱛᱮᱜ ᱠᱟᱱ ᱛᱟᱦᱮᱱᱟ᱾ ᱟᱨ ᱩᱱᱤᱧ ᱠᱩᱞᱤ ᱠᱮᱫᱮᱭᱟ, ᱩᱱᱤ ᱦᱚᱸᱭ ᱢᱮᱱᱫᱟ, "ᱮ ᱢᱟᱨᱟᱝ, ᱟᱯᱮ ᱨᱮᱱ ᱢᱟ ᱪᱟᱞᱟᱣᱮᱱ", ᱚᱱᱠᱟᱭᱮᱫᱟᱭ᱾ ᱴᱷᱤᱠ ᱛᱚᱵᱮ ᱩᱱᱤ ᱦᱟᱱᱟ ᱴᱚᱞᱟ ᱨᱮᱱ ᱠᱚᱲᱟ ᱜᱮ ᱤᱫᱤ ᱠᱟᱫᱮᱭᱟ, ᱚᱱᱠᱟ ᱠᱚ ᱞᱟᱹᱭᱟᱹᱧ ᱠᱟᱱᱟ᱾ ᱠᱩᱞᱤ ᱵᱟᱲᱟ ᱠᱮᱫ ᱠᱚᱣᱟᱧ, ᱮᱠᱫᱚᱢᱤᱧ ᱪᱟᱞᱟᱜᱼᱟ, ᱪᱟᱞᱟᱜ ᱟᱹᱧ ᱩᱱᱠᱩ ᱚᱲᱟᱜ ᱛᱮ, ᱟᱨ ᱟᱡ ᱜᱚᱧ ᱮᱠᱫᱚᱢᱤᱧ ᱱᱚᱝᱠᱟ ᱱᱟᱦᱟᱜ ᱤᱧ ᱢᱮᱛᱟᱣᱟᱭᱟ, ᱱᱚᱝᱠᱟ ᱱᱟᱦᱟᱜ ᱤᱧ ᱢᱮᱛᱟᱣᱟᱭᱟ, ᱨᱩᱣᱟᱹ ᱫᱤᱭᱟᱹᱧ ᱱᱟᱦᱟᱜ ᱪᱟᱞᱟᱣ ᱠᱟᱛᱮ, ᱵᱟᱭ ᱵᱟᱲᱟᱭᱮᱫ ᱠᱟᱱ ᱠᱷᱟᱡ ᱚᱠᱟ ᱞᱮᱠᱟᱭ ᱠᱟᱹᱱᱟᱹᱧ ᱱᱟᱦᱟᱜ᱾ ᱪᱟᱞᱟᱣ ᱦᱚᱪᱚᱣᱟᱹᱧ ᱦᱟᱯᱮ᱾ ᱱᱚᱣᱟ ᱠᱟᱱ ᱛᱟᱠᱚ ᱜᱮᱭᱟ ᱪᱚ ᱚᱲᱟᱜ, ᱱᱚᱣᱟ ᱠᱟᱱ ᱛᱟᱠᱚ ᱜᱮᱭᱟ᱾ ᱦᱟᱱᱮ ᱰᱟᱝᱨᱟ ᱟᱫ ᱞᱮᱱ ᱛᱤᱧᱟᱹ, ᱩᱱ ᱨᱤᱧ ᱦᱮᱡ ᱞᱮᱱᱟ ᱥᱮᱸᱫᱽᱨᱟ ᱱᱚᱛᱮ, ᱩᱱᱠᱩ ᱚᱲᱟᱜ ᱠᱟᱱ ᱜᱮᱭᱟ ᱮᱠᱫᱚᱢ᱾ ᱪᱮᱫ ᱞᱮᱠᱟ ᱨᱟᱸᱜᱟᱣ ᱛᱤᱧ ᱢᱮᱱᱫᱟ, ᱟᱡ ᱜᱚ ᱠᱷᱟᱹᱡᱩᱠᱤᱧ ᱧᱟᱢ ᱠᱮᱫᱮ ᱢᱮᱱᱠᱷᱟᱱ ᱨᱟᱪᱟᱜ ᱠᱟᱛᱮ ᱥᱟᱱᱟᱢ ᱵᱚᱦᱚᱜ ᱩᱵ ᱱᱟᱦᱟᱜ ᱤᱧ ᱛᱩᱫ ᱪᱟᱵᱟᱭ ᱛᱟᱭᱟ, ᱩᱱᱟᱹᱜ ᱨᱟᱸᱜᱟᱣ ᱤᱧ ᱟᱹᱭᱠᱟᱹᱣ ᱮᱫᱮ ᱠᱟᱱᱟ᱾ ᱪᱮᱫ ᱵᱚᱞᱮ? ᱟᱨ ᱱᱩᱭ ᱜᱤᱫᱽᱨᱟᱹ, ᱱᱩᱭ ᱢᱩᱱᱰᱨᱤ ᱴᱷᱩᱲᱜᱤ, ᱪᱮᱫ ᱵᱟᱝ ᱮ ᱢᱮᱛᱟᱣᱟᱭ, ᱫᱷᱟᱨᱟ ᱫᱷᱟᱨᱤ ᱦᱟᱹᱱᱤ ᱧᱤᱨ ᱡᱚᱝ ᱦᱚᱫᱚᱜ ᱠᱟᱱᱟ ᱩᱱᱤ ᱠᱚᱲᱟ ᱥᱚᱸᱜᱮ᱾ ᱵᱟᱝ ᱵᱟᱯᱞᱟᱭ ᱞᱮᱠᱟᱭ ᱟᱹᱭᱠᱟᱹᱣ ᱮᱫᱟ᱾ ᱱᱩᱭ ᱜᱤᱫᱽᱨᱟᱹ ᱫᱚ ᱥᱟᱱᱟᱢ ᱤᱡᱽᱡᱚᱛ ᱤᱧ ᱫᱚᱭ ᱰᱩᱵᱟᱹᱣ ᱪᱟᱵᱟ ᱠᱮᱫ ᱛᱤᱧᱟᱹ᱾ ᱟᱡ ᱵᱟᱵᱟ ᱢᱟ ᱠᱟᱹᱢᱤᱭᱮ ᱥᱮᱱ ᱟᱠᱟᱱ ᱵᱟᱦᱨᱮ ᱛᱮ, ᱤᱧᱟᱹᱜ ᱠᱟᱛᱷᱟ ᱜᱮ ᱵᱟᱭ ᱟᱸᱡᱚᱢ ᱞᱮᱫᱟ᱾ ᱦᱟᱹᱱᱤ ᱛᱚᱨᱟ ᱧᱮᱞ ᱢᱮ ᱛᱤᱱ ᱠᱚᱨᱮ ᱪᱚ ᱯᱷᱚᱪ ᱢᱮᱱᱛᱮ ᱪᱟᱞᱟᱣ ᱮᱱᱟᱭ᱾ ᱩᱱᱤ ᱜᱮ ᱯᱟᱸᱡᱟ ᱜᱚᱫ ᱠᱮᱫᱮᱭᱟ᱾ ᱵᱟᱹᱧ ᱵᱟᱯᱞᱟᱭᱮ ᱞᱮᱠᱟ ᱮᱠᱫᱚᱢ᱾ ᱱᱚᱝᱠᱟᱱ ᱨᱟᱸᱜᱟᱣ ᱤᱧ ᱟᱹᱭᱠᱟᱹᱣ ᱮᱫᱟ, ᱱᱚᱝᱠᱟ ᱨᱟᱸᱜᱟᱣ ᱤᱧ ᱟᱹᱭᱠᱟᱹᱣ ᱮᱫᱟ ᱮᱠᱫᱚᱢ᱾ ᱪᱮᱫ ᱟᱢ ᱫᱚ ᱠᱟᱹᱴᱤᱡ ᱠᱷᱚᱱ ᱦᱟᱨᱟ ᱠᱮᱫ ᱢᱮᱭᱟ, ᱪᱮᱫ ᱤᱧᱟᱹᱜ ᱠᱟᱛᱷᱟ ᱜᱮ ᱵᱟᱢ ᱫᱚᱦᱚᱭᱟ? ᱟᱢ ᱫᱚ ᱮᱸᱜᱟᱛ ᱦᱚᱲᱟᱜ ᱠᱟᱛᱷᱟ ᱵᱟᱢ ᱫᱚᱦᱚᱭᱟ? ᱦᱮᱸ? ᱯᱟᱸᱡᱟ ᱦᱚᱫᱮ ᱠᱟᱱᱟᱢ ᱫᱷᱟᱨᱟ ᱫᱷᱟᱨᱤ᱾ ᱟᱢ ᱫᱚ ᱪᱟᱞᱟᱣ ᱞᱮᱱ ᱢᱮ᱾ ᱟᱡ ᱜᱚᱭ ᱱᱟᱦᱟᱜ ᱮᱠᱫᱚᱢ ᱵᱮᱥ ᱵᱮᱥ ᱛᱤᱧ ᱠᱩᱞᱤᱭᱮᱭᱟ᱾ ᱡᱩᱫᱤ ᱱᱟᱦᱟᱜ ᱩᱞᱴᱟᱹ ᱥᱤᱫᱷᱟᱹᱭ ᱢᱮᱱ ᱠᱷᱟᱱ, ᱱᱚᱣᱟ ᱴᱷᱮᱸᱜᱟᱧ ᱤᱫᱤ ᱛᱚᱨᱟᱭᱮᱫ ᱠᱟᱱ ᱜᱮ᱾ ᱱᱚᱣᱟ ᱛᱮᱜᱮ ᱱᱟᱦᱟᱜ ᱵᱟᱨ ᱯᱮ ᱴᱷᱮᱸᱜᱟᱧ ᱮᱢᱟᱭᱟ ᱟᱨ ᱵᱷᱟᱜᱮ ᱛᱮ ᱱᱟᱦᱟᱜ ᱮᱠᱫᱚᱢ ᱦᱟᱸᱜ ᱩᱵ ᱠᱚᱧ ᱨᱟᱪᱟ ᱜᱮᱭᱟ ᱱᱟᱦᱟᱜ᱾ ᱢᱮᱛᱟᱧ, "ᱪᱮᱫ ᱞᱮᱠᱟᱢ ᱥᱤᱠᱷᱟᱹᱣ ᱞᱮᱫᱮ ᱛᱟᱢᱟ ᱠᱚᱲᱟ? ᱤᱧ ᱨᱮᱱ ᱦᱚᱯᱚᱱ ᱮᱨᱟ ᱪᱮᱠᱟ ᱞᱟᱹᱜᱤᱫ ᱤᱛᱠᱤᱨ ᱟᱹᱜᱩ ᱦᱚᱫ ᱠᱮᱫᱮᱭᱟ ᱫᱷᱟᱨᱟ ᱫᱷᱟᱨᱤ?" ᱦᱮᱸ? ᱪᱟᱞᱟᱣ ᱞᱮᱱ ᱜᱤᱧ ᱦᱟᱯᱳᱭ᱾ ᱚᱲᱟᱜ ᱨᱮᱦᱚᱸ ᱦᱮᱱᱟᱜ ᱠᱚᱪᱚ ᱵᱟᱹᱱᱩᱜ ᱠᱚᱪᱚ ᱱᱟᱦᱟᱜ, ᱦᱮᱱᱟᱜ ᱠᱚᱪᱚ ᱵᱟᱹᱱᱩᱜ ᱠᱚᱪᱚ᱾ ᱱᱚᱣᱟ ᱢᱟ ᱨᱟᱜᱚᱲᱟ ᱠᱟᱱ ᱛᱟᱠᱚ᱾ ᱚᱸᱰᱮ ᱢᱟᱧ ᱧᱮᱞᱮᱫ ᱠᱟᱱ ᱡᱟᱯᱟᱜ ᱜᱮ ᱚᱲᱟᱜ ᱨᱮᱫᱚ ᱦᱮᱱᱟᱜ ᱠᱚᱣᱟ ᱥᱮ ᱵᱟᱹᱱᱩᱜ ᱠᱚᱣᱟ? ᱦᱮᱱᱟᱜ ᱯᱮᱭᱟ ᱥᱮ ᱵᱟᱝ? ᱦᱮᱸ? ᱳᱭ! ᱫᱟ᱾ ᱚ, ᱟᱢ ᱠᱟᱱᱟᱢ ᱴᱤ? ᱢᱟ ᱫᱮᱞᱟ, ᱫᱮᱞᱟ ᱫᱩᱲᱩᱵ ᱢᱮ, ᱦᱚᱸᱜᱼᱚ ᱱᱚᱛᱮ᱾ ᱢᱟ ᱦᱚᱸᱜᱼᱚ ᱱᱟ ᱢᱟᱪᱮᱫ ᱨᱮ ᱫᱩᱲᱩᱵ ᱢᱮ, ᱦᱚᱸᱜᱼᱚ ᱱᱟ᱾ ᱱᱚᱰᱮ ᱟᱸᱡᱚᱢ ᱢᱮ᱾ ᱱᱚᱜᱼᱚᱭ ᱫᱩᱲᱩᱵ ᱢᱮ᱾ ᱟᱸᱡᱚᱢ ᱢᱮ, ᱫᱩᱲᱩᱵᱚᱜ ᱫᱚ ᱵᱟᱹᱧ ᱦᱮᱡ ᱠᱟᱱᱟ᱾ ᱟᱢ ᱠᱟᱱ ᱜᱮᱭᱟᱢ ᱠᱚᱲᱟ ᱟᱡ ᱜᱚ ᱫᱚ? ᱚᱠᱚᱭ ᱠᱚᱲᱟ ᱟᱡ ᱜᱚᱜᱚ? ᱧᱩᱛᱩᱢ ᱫᱚᱢ ᱞᱟᱹᱭᱟ ᱟᱫᱚ ᱟᱢ ᱨᱮᱱ ᱠᱚᱲᱟ ᱤᱧ ᱨᱮᱱ ᱦᱚᱯᱚᱱ ᱮᱨᱟᱭ ᱟᱹᱜᱩ ᱟᱠᱟᱫᱮᱭᱟ᱾ ᱤᱧ ᱨᱮᱱ ᱠᱩᱲᱤᱭ ᱟᱹᱜᱩ ᱟᱠᱟᱫᱮᱭᱟ᱾ ᱩᱠᱩᱨᱤᱡ ᱚᱠᱟᱨᱮ ᱟᱹᱜᱩ ᱟᱠᱟᱫᱮᱭᱟ ᱟᱫᱚ? ᱩᱠᱩᱨᱤᱡ ᱟᱞᱮ ᱚᱲᱟᱜ ᱨᱮᱫᱚ? ᱪᱤᱠᱟᱹ ᱛᱮᱫᱚ ᱵᱟᱠᱚ ᱞᱟᱹᱭᱫᱟ? ᱪᱮᱫ ᱠᱚ ᱞᱟᱹᱭᱫᱟ? ᱢᱮᱱ ᱫᱚᱠᱚ ᱦᱟᱱᱟ ᱴᱚᱞᱟ ᱨᱮ ᱩᱱᱤ ᱪᱟᱹᱱᱴᱩ, ᱩᱱᱤ ᱜᱮᱭ ᱤᱫᱤ ᱟᱠᱟᱫᱮᱭᱟ᱾ ᱠᱩᱲᱤ ᱜᱤᱫᱽᱨᱟᱹ ᱠᱚᱦᱚᱸ ᱠᱚ ᱞᱟᱹᱭᱟᱹᱧ ᱠᱟᱱᱟ, ᱟᱨ ᱦᱚᱲ ᱠᱚᱦᱚᱸ ᱠᱚ ᱨᱚᱲ ᱮᱫᱟ, ᱠᱩᱧ ᱜᱷᱟᱴ, ᱰᱟᱹᱰᱤ ᱜᱷᱟᱴ᱾ ᱦᱮᱸ? ᱱᱚᱜᱼᱚ ᱱᱚᱝᱠᱟᱢ ᱥᱤᱠᱷᱟᱹᱣ ᱠᱮᱫᱮ ᱛᱟᱢᱟ ᱟᱢ ᱫᱚ, ᱟᱢ ᱨᱮᱱ ᱠᱚᱲᱟ ᱫᱚ? ᱦᱮᱸ? ᱤᱧ ᱨᱮᱱᱮ ᱟᱹᱜᱩ ᱟᱠᱟᱫᱮᱭᱟ᱾ ᱟᱹᱜᱩ ᱵᱟᱭ ᱟᱹᱜᱩ ᱟᱠᱟᱫᱮᱭᱟ᱾ ᱯᱩᱨᱤ ᱚᱠᱟᱨᱮ? ᱪᱤᱠᱟᱹᱛᱮ ᱵᱟᱭ ᱟᱹᱜᱩ ᱟᱠᱟᱫᱮᱭᱟ? ᱪᱤᱠᱟᱹ ᱛᱮᱠᱚ ᱨᱚᱲ ᱮᱫᱟ ᱦᱚᱲ ᱫᱚ? ᱪᱮᱫ ᱞᱮᱠᱟ ᱠᱚ ᱨᱚᱲ ᱮᱫᱟ? ᱢᱮᱱ ᱫᱚᱠᱚ ᱟᱢ ᱨᱮᱱ ᱠᱩᱲᱤ ᱢᱟ ᱤᱫᱤ ᱠᱮᱫᱮ ᱩᱱᱤ ᱪᱟᱹᱱᱴᱩ, ᱦᱟᱱᱟ ᱴᱚᱞᱟ ᱨᱮᱱ᱾ ᱟᱨ ᱠᱩᱨᱤ ᱛᱚᱵᱮ, ᱠᱩᱨᱤ, ᱠᱩᱨᱤ? ᱵᱟᱢ ᱞᱟᱹᱭ ᱫᱟ᱾ ᱵᱮᱥ ᱛᱮᱧ ᱠᱩᱞᱤᱭᱮᱫ ᱢᱮᱭᱟ᱾ ᱟᱹᱜᱩ ᱟᱠᱟᱫᱮ ᱜᱮᱭᱟ, ᱠᱚᱲᱟ ᱫᱚ ᱠᱩᱨᱤ ᱛᱟᱢ ᱛᱚᱵᱮ? ᱦᱮᱸ? ᱠᱚᱲᱟ ᱠᱩᱨᱤ ᱛᱟᱢ, ᱠᱚᱲᱟ? ᱠᱚᱲᱟ ᱜᱤᱫᱽᱨᱟᱹ᱾ ᱛᱚᱵᱮ? ᱩᱱᱤ ᱫᱚ ᱦᱚᱞᱟ ᱢᱟᱫᱷᱮᱨ ᱨᱮ ᱚᱠᱟ ᱪᱚ ᱥᱮᱱ ᱠᱟᱱ ᱯᱮᱲᱟ ᱦᱚᱲᱚᱜ, ᱵᱟᱝ ᱫᱚ ᱟᱡ ᱢᱟᱢᱟ ᱛᱟᱠᱚ ᱴᱷᱮᱡ, ᱵᱟᱝ ᱫᱚ ᱚᱠᱟᱛᱮ ᱯᱮᱲᱟᱜ ᱜᱮ ᱥᱮᱱ ᱠᱟᱱᱟ᱾ ᱢᱟ ᱧᱮᱞ ᱢᱮ, ᱢᱟ ᱧᱮᱞ ᱢᱮ, ᱥᱟᱱᱟᱢ ᱠᱟᱛᱷᱟᱢ ᱵᱟᱲᱟᱭ ᱜᱮᱭᱟ, ᱥᱟᱱᱟᱢ ᱠᱟᱛᱷᱟᱢ ᱵᱟᱲᱟᱭ ᱜᱮᱭᱟ᱾ ᱤᱧ ᱴᱷᱮᱡ ᱮᱢ ᱩᱠᱩᱭ ᱫᱟ, ᱩᱠᱩᱭ ᱫᱟᱢ ᱟᱢ ᱫᱚ᱾ ᱵᱟᱢ ᱞᱟᱹᱭ ᱠᱟᱱᱟ᱾ ᱟᱡ ᱠᱟᱱ ᱛᱟᱢᱟᱭ᱾ ᱤᱧ ᱨᱮᱱ ᱤᱧ ᱫᱚ ᱟᱢ ᱨᱮᱱ ᱠᱚᱲᱟ ᱫᱚ ᱢᱚᱴᱷᱮ ᱦᱚᱸ ᱵᱟᱹᱧ ᱠᱩᱥᱤᱭᱟᱜ ᱠᱟᱱᱟ, ᱢᱚᱴᱷᱮ ᱦᱚᱸ ᱵᱟᱝ, ᱮᱠᱫᱚᱢ ᱱᱟᱥᱮ ᱦᱚᱸ ᱵᱟᱹᱧ ᱠᱩᱥᱤᱭᱟᱜ ᱠᱟᱱᱟ᱾ ᱪᱮᱫᱟᱜ ᱵᱟᱢ ᱠᱩᱥᱤᱭᱟᱭ ᱠᱟᱱᱟ? ᱟᱫᱚ ᱪᱮᱠᱟ ᱠᱮᱫᱮ ᱛᱟᱢᱟ? ᱦᱮᱸ? ᱪᱮᱠᱟ ᱞᱟᱹᱜᱤᱫ ᱟᱹᱜᱩ ᱠᱮᱫᱮᱭᱟ? ᱟᱹᱜᱩ ᱵᱟᱭ ᱟᱹᱜᱩ ᱟᱠᱟᱫᱮᱭᱟ᱾ ᱪᱮᱫ ᱞᱟᱹᱜᱤᱫ ᱟᱹᱜᱩ ᱠᱮᱫᱮ ᱛᱤᱧᱟᱹ ᱤᱧ ᱫᱚ? ᱟᱢ ᱫᱚᱥ ᱵᱟᱲᱟᱭᱮᱫᱮ ᱠᱟᱱᱟ? ᱡᱟᱭᱜᱟ ᱱᱟ ᱵᱟᱲᱜᱮ ᱢᱮᱱᱟᱜ ᱛᱟᱵᱮᱱᱟ, ᱟᱨ ᱱᱚᱰᱮ ᱛᱟᱦᱮᱸ ᱦᱚᱪᱚᱭᱟ ᱤᱧ ᱨᱮᱱ ᱦᱚᱯᱚᱱ ᱮᱨᱟ? ᱤᱧ ᱫᱚ ᱱᱚᱰᱮ ᱫᱚ ᱵᱟᱹᱧ ᱛᱟᱦᱮᱸ ᱦᱚᱪᱚᱣᱟᱭᱟ᱾ ᱵᱟᱭ ᱪᱤᱠᱟᱹ ᱟᱠᱟᱫᱮ ᱛᱟᱢᱟ ᱱᱟ? ᱦᱮᱸ? ᱪᱮᱫ ᱚᱱᱠᱟ ᱫᱚᱢ ᱚᱱᱠᱟ ᱟᱞᱚᱢ ᱢᱮᱱᱟ᱾ ᱪᱮᱫ ᱚᱱᱠᱟ ᱟᱞᱚᱢ ᱢᱤᱛᱟᱹᱧᱟ᱾ ᱚᱱᱠᱟ ᱫᱚ ᱪᱮᱫ ᱮᱢ ᱢᱮᱱᱫᱟ, ᱦᱮᱸ? ᱢᱮᱱ ᱵᱟᱠᱷᱟᱡ ᱪᱤᱠᱟᱹᱢᱟ? ᱫᱩᱲᱩᱵ ᱢᱮ ᱱᱚᱜᱼᱚᱭ᱾ ᱤᱧ ᱫᱚ ᱵᱟᱹᱧ ᱫᱩᱲᱩᱵᱚᱜᱼᱟ᱾ ᱫᱩᱲᱩᱵᱚᱜ ᱫᱚ ᱵᱟᱹᱧ ᱦᱮᱡ ᱠᱟᱱᱟ ᱤᱧ ᱫᱚ᱾ ᱤᱧ ᱫᱚ ᱚᱠᱟ ᱠᱮᱫᱮ ᱛᱤᱧᱟᱹ ᱤᱧ ᱨᱮᱱ ᱦᱚᱯᱚᱱ ᱮᱨᱟ, ᱩᱱᱤ ᱤᱫᱤᱧ ᱦᱮᱡ ᱠᱟᱱᱟ, ᱩᱱᱤ ᱤᱫᱤ᱾ ᱤᱧ ᱫᱚ ᱵᱟᱹᱧ ᱵᱟᱲᱟᱭᱟ᱾ ᱯᱮᱲᱟ ᱚᱲᱟᱜ ᱠᱚᱥᱮᱫ ᱮᱢ ᱴᱷᱮᱝᱠᱟᱣ ᱠᱮᱫ ᱠᱤᱱᱟ᱾ ᱚ, ᱪᱮᱫ ᱤᱱᱟᱹ ᱨᱟᱸᱜᱟᱣ ᱠᱟᱛᱮ ᱫᱚᱢ ᱦᱮᱡ ᱠᱟᱱᱟ ᱱᱟ? ᱟᱫᱚ ᱢᱚᱡᱽ ᱜᱮᱪᱚ, ᱵᱷᱟᱜᱮ ᱜᱮᱪᱚ? ᱵᱟᱞᱟᱭᱟ ᱟᱞᱟᱝ᱾ ᱪᱮᱫ ᱟᱫᱚ? ᱵᱟᱞᱟᱭᱟ? ᱚᱱᱟ ᱦᱚᱸ ᱵᱟᱞᱟᱭᱟ? ᱤᱧ ᱫᱚ ᱟᱢ ᱴᱷᱮᱡ ᱫᱚ ᱵᱟᱹᱧ ᱵᱟᱞᱟᱭᱟ᱾ ᱟᱫᱚ ᱱᱟ ᱪᱮᱫ ᱢᱚᱡᱽ ᱠᱟᱛᱷᱟ ᱠᱟᱱᱟ, ᱵᱟᱞᱟᱭᱟ ᱟᱞᱟᱝ᱾ ᱜᱟᱛᱮ ᱠᱩᱲᱤ, ᱜᱟᱛᱮ ᱠᱩᱲᱤ ᱱᱟ᱾ ᱟᱹᱰᱤ ᱨᱟᱹᱥᱠᱟᱹᱢ ᱟᱹᱭᱠᱟᱹᱣ ᱫᱟ, ᱜᱟᱛᱮ ᱠᱩᱲᱤ, ᱜᱟᱛᱮ ᱠᱩᱲᱤ᱾ ᱵᱟᱞᱟ ᱠᱩᱲᱤ ᱱᱟ᱾ ᱵᱟᱞᱟ ᱠᱩᱲᱤ᱾ ᱟᱫᱚ ᱪᱮᱫ? ᱵᱟᱞᱟ ᱠᱩᱲᱤ ᱠᱟᱱᱟ ᱞᱟᱝ᱾ ᱱᱚᱰᱮ ᱫᱚ ᱤᱧ ᱨᱮᱱ ᱦᱚᱯᱚᱱ ᱮᱨᱟ ᱫᱚ ᱵᱟᱹᱧ ᱛᱟᱦᱮᱸ ᱦᱚᱪᱚᱭᱟ᱾ ᱡᱟᱭᱜᱟ ᱱᱟ ᱵᱟᱲᱜᱮ ᱢᱮᱱᱟᱜ ᱛᱟᱵᱮᱱᱟ, ᱦᱮᱸ? ᱟᱨ ᱱᱚᱰᱮ ᱛᱟᱦᱮᱸ ᱦᱚᱪᱚᱭᱟ? ᱤᱧ ᱫᱚ ᱱᱚᱰᱮ ᱫᱚ ᱵᱟᱹᱧ ᱛᱟᱦᱮᱸ ᱦᱚᱪᱚᱭᱟ᱾ ᱫᱮᱱᱟ᱾ ᱪᱮᱫ ᱵᱩᱡᱽ ᱠᱮᱫᱟ? ᱦᱮᱸ? ᱟᱹᱣᱲᱤᱱᱟᱜ ᱠᱟᱛᱷᱟ ᱛᱮ ᱤᱧ ᱨᱮᱱ ᱦᱚᱯᱚᱱᱮᱢ ᱵᱚᱦᱚᱜ ᱵᱟᱲᱟᱭᱮᱭᱟ, ᱦᱮᱸ? ᱤᱧᱮᱢ ᱫᱚᱥ ᱵᱟᱲᱟᱭᱮᱫᱤᱧ ᱠᱟᱱᱟ, ᱤᱧ ᱨᱮᱱ ᱦᱚᱯᱚᱱᱮᱢ ᱫᱚᱥ ᱵᱟᱲᱟᱭᱮᱫᱤᱧ ᱠᱟᱱᱟ, ᱟᱞᱮᱢ ᱵᱟᱫᱱᱟᱢᱮᱫ ᱞᱮᱭᱟ, ᱦᱮᱸ? ᱪᱮᱫ ᱮᱢ ᱵᱩᱡᱽ ᱠᱮᱫᱟ? ᱵᱟᱢ ᱞᱟᱹᱭ ᱥᱮ, ᱪᱮᱫ ᱵᱩᱡᱽ ᱠᱮᱫᱟ? ᱦᱮᱸ? ᱟᱨᱦᱚᱸ ᱱᱚᱰᱮ ᱦᱮᱡ ᱠᱟᱛᱮ ᱵᱚᱞᱮ ᱤᱧᱮᱢ ᱨᱟᱪᱟᱜ ᱠᱮᱫᱟ, ᱴᱷᱮᱸᱜᱟᱢ ᱟᱹᱜᱩ ᱟᱠᱟᱫ ᱛᱮ ᱪᱮᱫ ᱵᱚᱞᱮ ᱢᱟᱨᱟᱝ ᱦᱚᱲᱮᱢ ᱦᱩᱭᱱᱟ, ᱵᱚᱛᱚᱨᱟᱢᱟᱹᱧ ᱟᱢ ᱜᱮ᱾ ᱪᱮᱫ ᱵᱩᱡᱽ ᱠᱮᱫᱟ? ᱪᱮᱫ ᱵᱩᱡᱽ ᱠᱮᱫᱟ? ᱪᱮᱫ ᱵᱩᱡᱽ ᱠᱮᱫᱟ? ᱦᱮᱸ? ᱪᱮᱫ ᱵᱩᱡᱽ ᱠᱮᱫᱟ? ᱪᱮᱫ ᱵᱩᱡᱽ ᱠᱮᱫᱟ? ᱫᱮᱞᱟ, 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 ᱫᱮᱞᱟ᱾ ᱱᱚᱣᱟ ᱴᱷᱮᱱ ᱦᱚᱸ ᱵᱷᱩᱥᱲᱟᱹ ᱪᱟᱵᱟ ᱟᱠᱟᱱᱟ᱾ ᱠᱟᱢᱟᱨ ᱚᱲᱟᱜ ᱦᱚᱸ ᱵᱟᱭ ᱧᱮᱞ ᱠᱟᱜᱼᱟ᱾ ᱮᱱᱦᱚᱸ ᱢᱟᱜᱚᱜ ᱠᱟᱱ ᱜᱮᱭᱟ᱾ ᱫᱮᱞᱟ, ᱫᱮᱞᱟ᱾ ᱮ, ᱢᱟᱨᱟᱝᱵᱟ᱾ ᱦᱮᱸ᱾ ᱢᱟᱥᱮ, ᱥᱟᱦᱟᱱ ᱵᱮᱱ ᱯᱟᱲᱟᱜ ᱠᱟᱱᱟ? ᱦᱮᱸ, ᱦᱮᱸ, ᱦᱮᱸ᱾ ᱢᱟᱥᱮ ᱤᱠᱟᱹ ᱦᱟᱛᱟᱲᱟᱜ ᱵᱮᱱ ᱚᱱᱟ ᱫᱚ᱾ ᱱᱚᱛᱮ ᱟᱹᱞᱤᱧ ᱧᱮᱞ ᱞᱟᱦᱟ ᱞᱤᱧ ᱵᱮᱱ᱾ ᱦᱮᱸ, ᱦᱮᱸ᱾ ᱧᱮᱞ ᱠᱮᱫ ᱵᱮᱱᱟᱞᱤᱧ᱾ ᱦᱟᱱᱟ ᱰᱨᱮᱱ ᱟᱨ ᱱᱚᱣᱟ ᱰᱨᱮᱱ ᱞᱤᱧ ᱧᱮᱞᱮᱫ ᱵᱮᱱ, ᱢᱤᱫ ᱛᱮᱵᱮᱱ ᱦᱤᱡᱩᱜ ᱠᱟᱱ᱾ ᱦᱮᱸ᱾ ᱵᱩᱜᱤ ᱛᱮᱪᱚ ᱞᱤᱧ ᱛᱟᱯᱟᱢ ᱟᱠᱟᱫ᱾ ᱚ᱾ ᱡᱷᱚᱜᱽᱲᱟᱣ ᱠᱟᱱᱟᱞᱤᱧ, ᱡᱷᱚᱜᱽᱲᱟ᱾ ᱡᱷᱚᱜᱽᱲᱟ? ᱦᱮᱸ᱾ ᱥᱟᱹᱨᱤ ᱵᱟ ᱱᱟᱥᱤ᱾ ᱠᱟᱛᱷᱟ ᱫᱚ ᱱᱚᱝᱠᱟ ᱠᱟᱱᱟ, ᱥᱟᱹᱨᱤ ᱵᱟ ᱱᱟᱥᱤ᱾ ᱦᱮᱸ, ᱢᱟ, ᱞᱟᱹᱭ ᱵᱮᱱ, ᱞᱟᱹᱭ ᱵᱮᱱ᱾ ᱞᱟᱹᱭ ᱵᱮᱱ ᱠᱟᱱᱟᱞᱤᱧ᱾ ᱵᱚᱞᱮ ᱱᱩᱭ ᱨᱮᱱ ᱦᱚᱯᱚᱱ ᱮᱨᱟ ᱠᱟᱛᱷᱟ ᱤᱧ ᱨᱮᱱ ᱦᱚᱯᱚᱱᱮ ᱟᱹᱜᱩ ᱟᱠᱟᱫᱮᱭᱟ᱾ ᱚ᱾ ᱛᱚ ᱢᱟ, ᱛᱚ ᱢᱚᱡᱽ ᱠᱟᱛᱷᱟ ᱠᱟᱱ ᱜᱮᱭᱟ ᱟᱫᱚ᱾ ᱟᱨ ᱯᱩᱨᱟᱹ ᱮᱜᱮᱨᱮᱫ ᱞᱤᱧᱟ᱾ ᱚ, ᱡᱷᱚᱜᱽᱲᱟᱜ ᱠᱟᱱᱟ ᱵᱮᱱ? ᱟᱨ ᱟᱹᱞᱤᱧ ᱢᱟ ᱵᱟᱹᱞᱤᱧ ᱵᱟᱲᱟᱭ᱾ ᱚᱲᱟᱜ ᱨᱮᱫᱚ ᱵᱟᱹᱱᱩᱜ ᱠᱤᱱᱟ ᱜᱤᱫᱽᱨᱟᱹ ᱫᱚ? ᱵᱟᱹᱱᱩᱭᱟ, ᱵᱟᱹᱱᱩᱭ ᱫᱚ᱾ ᱢᱟᱨᱟᱝ ᱠᱚᱲᱟ ᱫᱚ ᱵᱟᱹᱱᱩᱭᱟ᱾ ᱚ, ᱟᱸᱫᱷᱟ ᱠᱟᱛᱮ ᱵᱮᱱ ᱡᱷᱚᱜᱽᱲᱟᱜ ᱠᱟᱱᱟ ᱛᱚᱵᱮ? ᱦᱮᱸ᱾ ᱚ, ᱮᱱᱛᱮ᱾ ᱟᱫᱚ ᱟᱞᱚ ᱵᱮᱱ ᱡᱷᱚᱜᱽᱲᱟᱜᱼᱟ᱾ ᱯᱩᱨᱟᱹ ᱮᱜᱮᱨᱮᱫ ᱞᱤᱧᱟ᱾ ᱟᱵᱚ ᱟᱞᱮ ᱴᱚᱞᱟ ᱨᱮᱱ ᱦᱚᱲ ᱠᱟᱱᱟ ᱵᱚᱱ᱾ ᱱᱩᱭ ᱟᱢᱨᱮᱱ, ᱟᱵᱮᱱ ᱮ ᱤᱫᱤ ᱠᱟᱫᱮ ᱠᱷᱟᱡ, ᱟᱵᱮᱱ ᱠᱚᱲᱟ ᱵᱟᱹᱦᱩ ᱤᱫᱤ ᱠᱟᱫᱮ ᱠᱷᱟᱡ, ᱟᱵᱮᱱ ᱫᱚ ᱵᱟᱱᱟᱨ ᱜᱮ ᱵᱟᱹᱦᱩ ᱵᱮᱱ ᱦᱩᱭᱩᱜᱼᱟ᱾ ᱟᱫᱚ ᱞᱟᱹᱭ ᱟᱵᱮᱱ ᱠᱟᱱᱟᱞᱤᱧ, ᱜᱤᱫᱽᱨᱟᱹ ᱠᱚ ᱠᱩᱥᱤ ᱠᱟᱱ ᱠᱷᱟᱡ ᱟᱞᱚᱵᱮᱱ ᱟᱞᱟᱜᱽ ᱪᱷᱟᱰᱟ ᱠᱚᱣᱟ, ᱟᱨ ᱵᱟᱞᱟᱭ ᱦᱚᱸ ᱟᱞᱚᱵᱮᱱ ᱡᱷᱚᱜᱽᱲᱟᱜᱼᱟ᱾ ᱱᱮᱛᱟᱨ ᱫᱚ ᱟᱰᱮ ᱴᱚᱞᱟ ᱠᱚ ᱵᱟᱞᱟᱭᱟᱜ ᱠᱟᱱ ᱜᱮᱭᱟ᱾ ᱟᱨ ᱱᱩᱭ ᱫᱚᱭ ᱢᱮᱱᱫᱟ, "ᱵᱟᱹᱧ ᱵᱟᱞᱟ ᱢᱮᱭᱟ, ᱵᱟᱹᱱᱩᱜ ᱛᱟᱢᱟ ᱪᱮᱫ ᱦᱚᱸ᱾" ᱦᱮᱸ? ᱚ, ᱢᱮᱱᱫᱟ ᱵᱟᱹᱠᱤ ᱵᱟᱹᱱᱩᱜ ᱛᱟᱭ᱾ ᱚᱱᱠᱟᱭ ᱢᱮᱱᱫᱟ᱾ ᱵᱮᱜᱚᱨ ᱡᱚᱢ ᱛᱮ ᱛᱟᱦᱮᱱᱟ? ᱟᱫᱚ ᱚᱠᱚᱭ ᱵᱟᱲᱟᱭ? ᱪᱮᱫ ᱢᱟᱨᱟᱝᱵᱟ ᱮᱱᱛᱮ ᱟᱞᱮ ᱞᱮᱠᱟ ᱫᱚ ᱵᱟᱹᱱᱩᱜ ᱛᱟᱠᱚᱣᱟ ᱡᱟᱭᱜᱟ ᱵᱟᱲᱜᱮ ᱫᱚ᱾ ᱟᱫᱚ ᱟᱹᱞᱤᱧ ᱨᱮᱱ ᱦᱚᱯᱚᱱ ᱮᱨᱟ ᱫᱚ ᱱᱚᱰᱮ ᱫᱚ ᱵᱟᱹᱞᱤᱧ ᱴᱷᱟᱶ ᱮᱭᱟ᱾ ᱦᱮᱸ ᱢᱟ, ᱟᱹᱞᱤᱧ ᱫᱚ ᱵᱟᱹᱞᱤᱧ ᱠᱩᱥᱤᱜ ᱠᱟᱱᱟ᱾ ᱦᱮᱸ ᱢᱟ, ᱱᱚᱰᱮ ᱫᱩᱲᱩᱵ ᱵᱮᱱ, ᱱᱚᱰᱮ ᱫᱩᱲᱩᱵ ᱵᱮᱱ, ᱟᱪᱪᱷᱟ᱾ ᱟᱹᱞᱤᱧ ᱫᱚ ᱯᱷᱚᱭᱥᱞᱟ ᱠᱟᱛᱟ ᱞᱤᱧ ᱵᱮᱱ᱾ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝ? ᱪᱮᱫ ᱦᱚᱲ ᱦᱚᱸᱞᱤᱧ ᱵᱟᱝ ᱠᱟᱱᱟ᱾ ᱵᱚᱞᱮ ᱜᱤᱫᱽᱨᱟᱹ ᱠᱚ ᱵᱟᱹᱲᱤᱡ ᱠᱟᱱ ᱠᱷᱟᱡ ᱡᱩᱛᱟᱵᱚᱱ᱾ ᱟᱨ ᱟᱵᱮᱱ ᱫᱚ ᱜᱤᱫᱽᱨᱟᱹ ᱫᱚ ᱠᱚ ᱡᱩᱫᱤ ᱠᱤᱱ, ᱩᱱᱠᱤᱱ ᱠᱤᱱ ᱨᱤᱭᱟᱹᱣ ᱢᱤᱫ ᱠᱟᱱ ᱠᱷᱟᱡ ᱟᱞᱚᱵᱮᱱ ᱢᱟᱱᱟ ᱠᱤᱱᱟ᱾ ᱟᱨ ᱵᱟᱠᱷᱟᱡ ᱱᱮᱛᱟᱨ ᱡᱩᱜᱽ ᱵᱮᱱ ᱟᱸᱡᱚᱢ ᱟᱠᱟᱫᱼᱟ, ᱵᱤᱥ ᱠᱚ ᱡᱚᱢᱟ, ᱛᱮᱱ ᱜᱚᱡᱚᱜ ᱟᱠᱚ, ᱯᱟᱹᱥᱤ ᱜᱚᱡᱚᱜ ᱟᱠᱚ᱾ ᱪᱤᱠᱟᱹᱭᱮᱱᱟ? ᱟᱫᱷᱮᱠ ᱫᱚ ᱠᱚ ᱵᱟᱞᱟᱭᱟᱜ ᱠᱟᱱ ᱜᱮᱭᱟ᱾ ᱢᱤᱫ ᱟᱛᱳ ᱨᱮᱠᱚ ᱵᱟᱞᱟᱭᱟᱜ ᱠᱟᱱᱟ᱾ ᱢᱤᱫ ᱟᱛᱳ ᱨᱮᱠᱚ ᱵᱟᱞᱟᱭᱟ᱾ ᱦᱮᱸ, ᱟᱫᱚ ᱱᱩᱭ ᱫᱚ ᱮᱠᱫᱚᱢ ᱯᱩᱨᱟᱹ ᱮᱜᱮᱨᱮᱫ ᱞᱤᱧᱟ᱾ ᱟᱨ ᱪᱮᱫ ᱟᱫᱚ ᱚᱱᱠᱟ ᱮᱜᱮᱨ ᱫᱚ? ᱟᱹᱞᱤᱧ ᱚᱲᱟᱜ ᱛᱮ ᱦᱮᱡ ᱠᱟᱱᱟ, ᱟᱫᱚ ᱴᱷᱮᱸᱜᱟᱣᱟᱱ ᱛᱮ, ᱴᱷᱮᱸᱜᱟᱣᱟᱱ ᱛᱮ᱾ ᱟᱨ ᱛᱩᱫ ᱨᱟᱪᱟᱜ ᱮ ᱮᱜᱮᱨ ᱠᱮᱫ ᱞᱤᱧᱟ, ᱛᱩᱫ ᱨᱟᱪᱟᱜ ᱠᱮᱫ ᱞᱤᱧᱟᱭ᱾ ᱦᱮᱸ ᱵᱟᱹᱦᱩ, ᱟᱫᱚᱞᱤᱧ ᱢᱮᱱᱟ, ᱪᱮᱫ ᱟᱫᱚ ᱚᱱᱠᱟ ᱫᱚ? ᱠᱩᱲᱤ ᱥᱮᱫ ᱨᱮᱱ ᱫᱚ ᱯᱟᱥᱮ ᱟᱸᱴ ᱧᱚᱜ ᱜᱮ ᱟᱹᱭᱠᱟᱹᱣᱟ ᱯᱟᱥᱮ, ᱚᱱᱟ ᱤᱭᱟᱹᱛᱮ ᱵᱟᱝ ᱫᱚ ᱪᱮᱫ ᱛᱮ? ᱟᱫᱚ ᱟᱸᱴ ᱧᱚᱜ ᱟᱸᱴᱚᱜ ᱠᱟᱱᱟ, ᱰᱟᱱᱴᱟᱣ ᱮᱫᱟᱢ, ᱦᱮᱸ? ᱦᱮᱸ, ᱦᱮᱸ᱾ ᱪᱮᱠᱟ ᱞᱟᱹᱜᱤᱫ ᱵᱟᱢ ᱰᱟᱱᱴᱟᱣ ᱤᱫᱤᱭᱟ? ᱜᱩᱯᱤᱭᱮᱫᱟᱢ᱾ ᱦᱮᱸ᱾ ᱟᱨ ᱤᱧ ᱫᱚ ᱠᱚᱲᱟ ᱦᱚᱯᱚᱱ ᱫᱚᱧ ᱜᱩᱯᱤᱭᱮᱭᱟ? ᱦᱮᱸ? ᱦᱮᱸ, ᱦᱮᱸ᱾ ᱚᱱᱟ ᱪᱮᱫ ᱵᱟ? ᱴᱷᱤᱠ ᱜᱮᱵᱮᱱ ᱢᱮᱱᱫᱟ᱾ ᱩᱱᱠᱩ ᱫᱚᱵᱮᱱ ᱜᱩᱯᱤ ᱫᱟᱲᱮᱭᱟᱠᱚᱣᱟ? ᱵᱟ, ᱵᱟ᱾ ᱠᱚᱲᱟ ᱫᱚ? ᱵᱟ᱾ ᱠᱩᱲᱤ ᱦᱚᱯᱚᱱ ᱫᱚᱵᱮᱱ ᱜᱩᱯᱤᱭᱮᱭᱟ? ᱟᱨ ᱵᱮᱱ ᱰᱟᱱᱴᱟᱣ ᱮᱫᱟ? ᱦᱮᱸ, ᱟᱫᱚ ᱟᱞᱚᱵᱮᱱ ᱡᱷᱚᱜᱽᱲᱟᱜᱼᱟ, ᱟᱞᱚᱵᱮᱱ ᱡᱷᱚᱜᱽᱲᱟᱜᱼᱟ᱾ ᱟᱫᱚ ᱟᱹᱞᱤᱧ ᱫᱚ ᱱᱤᱭᱟᱹ ᱜᱮᱞᱤᱧ ᱢᱮᱱᱟ, ᱵᱚᱞᱮ ᱟᱞᱚᱵᱮᱱ ᱡᱷᱚᱜᱽᱲᱟᱜᱼᱟ᱾ ᱟᱨ ᱚᱲᱟᱜ ᱨᱮᱜᱮ ᱢᱮᱱᱟᱜ ᱠᱤᱱ ᱠᱷᱟᱱ ᱵᱚᱱ ᱡᱩᱛ ᱦᱚᱪᱚᱭᱟ, ᱱᱮᱥᱚᱜ ᱜᱮᱵᱚᱱ ᱥᱟᱶᱦᱟ ᱠᱟᱠᱤᱱ᱾ ᱥᱮ ᱪᱮᱫ ᱵᱮᱱ ᱢᱮᱱᱫᱟ ᱟᱵᱮᱱ? ᱱᱩᱭ ᱜᱮ ᱠᱩᱞᱤᱭᱮ ᱯᱮ᱾ ᱪᱮᱫ ᱞᱤᱧ ᱢᱮᱱᱟ ᱮᱱᱛᱮᱫ ᱢᱟᱨᱟᱝᱵᱟ? ᱱᱤᱛ ᱢᱟ ᱱᱚᱣᱟ ᱠᱟᱛᱷᱟ ᱵᱮᱱ ᱞᱟᱹᱭᱟᱫ ᱞᱤᱧ ᱠᱷᱟᱱ ᱥᱟᱹᱨᱤᱜᱮ ᱛᱷᱚᱲᱟ ᱜᱟᱱ ᱵᱚᱛᱚᱨ ᱧᱚᱜ ᱜᱮᱞᱤᱧ᱾ ᱪᱮᱫ ᱛᱤᱧ ᱯᱟᱲᱟᱜ ᱪᱟᱵᱟ ᱠᱮᱫ ᱱᱚᱣᱟ᱾ ᱯᱟᱲᱟᱜ ᱪᱟᱵᱟ ᱠᱮᱫ᱾ ᱩᱱᱠᱤᱱ ᱵᱟᱹᱦᱩ ᱠᱩᱲᱤ ᱠᱤᱱ ᱦᱮᱡ ᱮᱱᱟ ᱟᱨ ᱠᱤᱱ ᱞᱟᱹᱭ ᱠᱟᱱᱟ, ᱱᱚᱝᱠᱟᱱ ᱜᱷᱚᱴᱚᱱᱟ ᱫᱚ ᱜᱚᱴᱟ ᱜᱮ ᱦᱩᱭᱩᱜ ᱠᱟᱱᱟ, ᱜᱚᱴᱟ ᱜᱮ ᱦᱩᱭᱩᱜ ᱠᱟᱱᱟ, ᱟᱵᱮᱱ ᱢᱮᱱᱛᱮ ᱫᱚ ᱵᱟᱝ᱾ ᱜᱤᱫᱽᱨᱟᱹ ᱠᱚ ᱠᱩᱥᱤ ᱠᱟᱱᱟ, ᱴᱷᱤᱠ ᱜᱮᱪᱚ, ᱤᱱᱟᱹ ᱠᱷᱟᱡ ᱫᱚ ᱥᱳᱨ ᱥᱳᱨ, ᱥᱳᱨ ᱥᱳᱨᱮᱢ ᱵᱟᱞᱟᱭᱟ ᱥᱟᱠᱟ ᱞᱮᱱ ᱠᱷᱟᱡ ᱡᱟᱦᱟᱸ ᱛᱤᱱ ᱜᱷᱟᱹᱲᱤᱡ ᱮᱢ ᱜᱚᱲᱚ ᱡᱚᱝᱟᱱᱟ, ᱚᱱᱟ ᱫᱚ ᱵᱟᱝ, ᱱᱩᱠᱤᱱ ᱢᱟᱠᱤᱱ ᱛᱟᱯᱟᱢᱚᱜ ᱠᱟᱱ᱾ ᱥᱳᱨ ᱥᱳᱨ ᱵᱟᱞᱟᱭᱟ ᱫᱚ ᱟᱢ ᱦᱚᱸᱢ ᱜᱚᱲᱚᱣᱟᱭᱟ, ᱟᱢ ᱦᱚᱸᱭ ᱜᱚᱲᱚᱣᱟᱢᱟ, ᱟᱨ ᱜᱟᱹᱰᱤ ᱵᱷᱟᱲᱟ ᱦᱚᱸ ᱠᱚᱢ ᱜᱮ ᱞᱟᱜᱟᱣ ᱟᱵᱮᱱᱟ᱾ ᱴᱷᱤᱠ ᱜᱮᱭᱟ, ᱴᱷᱤᱠ ᱜᱮᱭᱟ᱾ ᱤᱧ ᱦᱚᱸ ᱪᱟᱞᱟᱣ ᱞᱮᱱ ᱜᱤᱧ ᱚᱲᱟᱜ ᱥᱮᱫ᱾ ᱱᱩᱠᱤᱱ ᱜᱚᱜᱚ ᱦᱚᱲ ᱵᱚᱱ ᱧᱮᱞ ᱠᱮᱫ ᱠᱤᱱᱟ, ᱪᱮᱫ ᱞᱮᱠᱟ ᱛᱟᱯᱟᱢ, ᱟᱹᱠᱤᱱ ᱨᱮᱱ ᱠᱚᱲᱟ ᱠᱩᱲᱤ ᱠᱷᱟᱹᱛᱤᱨ ᱛᱮ ᱪᱮᱫ ᱞᱮᱠᱟ ᱠᱤᱱ ᱛᱟᱯᱟᱢᱚᱜ ᱠᱟᱱᱟ᱾ ᱩᱱᱟᱹᱜ ᱠᱟᱡᱟᱠ ᱛᱟᱯᱟᱢ, ᱩᱱᱟᱹᱜ ᱛᱩᱫ ᱨᱟᱪᱟᱜ ᱛᱟᱯᱟᱢ᱾ ᱟᱨᱮ ᱜᱤᱫᱽᱨᱟᱹ ᱠᱚ ᱵᱟᱹᱲᱤᱡᱟ, ᱜᱤᱫᱽᱨᱟᱹ ᱠᱚ ᱵᱟᱹᱲᱤᱡᱚᱜᱼᱟ, ᱜᱚᱜᱚ ᱵᱟᱵᱟᱢ ᱛᱟᱯᱟᱢᱚᱜᱼᱟ? ᱵᱟᱞᱟᱭᱟᱜ ᱢᱮ᱾ ᱜᱤᱫᱽᱨᱟᱹ ᱠᱚ ᱢᱤᱫ ᱴᱷᱮᱡ ᱞᱮᱱᱠᱷᱟᱱ ᱰᱟᱭᱨᱮᱠᱴ ᱵᱟᱞᱟᱭᱟᱜ ᱢᱮ᱾ ᱪᱮᱫ ᱮᱢ ᱛᱟᱯᱟᱢᱚᱜᱼᱟ? ᱪᱮᱫ ᱮᱢ ᱡᱷᱚᱜᱽᱲᱟᱜᱼᱟ? ᱡᱷᱚᱜᱽᱲᱟ ᱠᱟᱛᱮ ᱪᱮᱫ ᱯᱷᱟᱭᱫᱟ ᱜᱮ ᱵᱟᱭ ᱮᱢᱟ᱾ ᱮᱠ ᱢᱟ ᱵᱟᱞᱟᱭᱟᱢ ᱛᱟᱯᱟᱢ ᱵᱟᱹᱲᱤᱡᱚᱜᱼᱟ, ᱫᱚᱥᱟᱨ ᱢᱟ ᱵᱟᱢ ᱢᱤᱫ ᱴᱷᱮᱡ ᱦᱚᱪᱚ ᱠᱤᱱ ᱠᱷᱟᱡ, ᱚᱠᱟ ᱢᱟ ᱠᱩᱲᱤ ᱜᱤᱫᱽᱨᱟᱹ ᱢᱟ ᱵᱤᱥ ᱡᱚᱢ ᱠᱟᱛᱮ ᱠᱚ ᱜᱚᱡᱚᱜᱼᱟ, ᱥᱮ ᱠᱚ ᱯᱟᱹᱥᱤ ᱜᱚᱡᱚᱜᱼᱟ, ᱥᱮ ᱠᱚᱲᱟ ᱜᱤᱫᱽᱨᱟᱹ ᱦᱚᱸ᱾ ᱟᱨ ᱵᱟᱝᱠᱷᱟᱡ ᱫᱚᱥᱟᱨ ᱫᱚ ᱚᱠᱟ ᱥᱮᱫ ᱪᱚᱠᱚ ᱫᱟᱹᱲ ᱛᱟᱵᱟ᱾ ᱫᱟᱹᱲ ᱛᱟᱵ ᱢᱚᱛᱞᱚᱵ 2 ᱥᱟᱞ 3 ᱥᱟᱞ ᱚᱱᱛᱮ ᱨᱮᱠᱚ ᱰᱮᱨᱟᱜᱼᱟ, ᱥᱮ ᱪᱮᱫ ᱞᱮᱠᱟ ᱪᱚ ᱵᱟᱢ ᱥᱟᱢᱵᱲᱟᱣᱮᱭᱟ᱾ ᱫᱩᱞᱟᱹᱲ ᱫᱚ ᱛᱚᱯᱟᱜ ᱞᱟᱹᱜᱤᱫ ᱫᱚ ᱟᱹᱰᱤ ᱢᱩᱥᱠᱤᱞᱟ᱾ ᱚᱱᱟ ᱵᱟᱨᱟᱦᱤ ᱦᱚᱸ ᱠᱟᱛᱷᱟᱭ, ᱚᱱᱟ ᱦᱚᱸ ᱫᱩᱞᱟᱹᱲ ᱠᱷᱚᱡ ᱫᱚ ᱵᱚᱞᱮ ᱞᱮᱵᱲᱮᱡ ᱜᱮᱭᱟ᱾ ᱵᱟᱨᱟᱦᱤ ᱦᱚᱸᱢ ᱚᱨ ᱛᱚᱯᱟᱜ ᱫᱟᱲᱮᱭᱟᱜᱼᱟ, ᱢᱮᱱᱠᱷᱟᱱ ᱫᱩᱞᱟᱹᱲ ᱫᱚ ᱵᱟᱢ ᱛᱚᱯᱟᱜ ᱫᱟᱲᱮᱭᱟᱜᱼᱟ᱾ ᱢᱮᱬᱦᱮᱫ ᱠᱷᱚᱡ ᱦᱚᱸ ᱠᱮᱴᱮᱡ ᱜᱮᱭᱟ ᱢᱤᱫ ᱵᱟᱨ ᱫᱩᱞᱟᱹᱲ ᱫᱚ᱾ ᱟᱫᱚ ᱚᱱᱟᱛᱮ ᱵᱟᱢ ᱨᱟᱹᱯᱩᱫ ᱫᱟᱲᱮᱭᱟᱜᱼᱟ᱾ ᱚᱱᱟ ᱤᱭᱟᱹᱛᱮ ᱠᱩᱲᱤ ᱠᱚᱲᱟ ᱠᱚ ᱠᱩᱥᱤ ᱞᱮᱱᱠᱷᱟᱱ ᱟᱢ ᱫᱚ ᱰᱟᱭᱨᱮᱠᱴ ᱟᱢ ᱫᱚ ᱜᱟᱞᱢᱟᱨᱟᱣ ᱡᱩᱛ ᱢᱮ ᱟᱨ ᱵᱟᱯᱞᱟ ᱥᱟᱶᱦᱟ ᱠᱚᱜ ᱢᱮ᱾ ᱩᱱᱠᱤᱱᱟᱜ ᱫᱩᱞᱟᱹᱲ ᱨᱮ ᱟᱞᱚᱢ ᱫᱚᱱ ᱠᱷᱟᱫᱽᱞᱮᱜᱼᱟ, ᱟᱞᱚᱢ ᱡᱟᱦᱟᱸ ᱞᱮᱠᱟ ᱠᱤᱱᱟ, ᱟᱨ ᱠᱷᱟᱡ ᱜᱚᱡᱚᱜ ᱟᱹᱠᱤᱱ ᱮᱱᱛᱮ᱾ ᱚᱱᱠᱟ ᱦᱩᱭᱩᱜ ᱠᱟᱱᱟ ᱫᱤᱥᱚᱢ ᱨᱮᱵᱚᱱ ᱧᱮᱞᱮᱫ ᱠᱟᱱᱟ᱾ ᱟᱫᱚ ᱚᱱᱟ ᱠᱷᱚᱡ ᱵᱷᱟᱹᱜᱤᱭᱟ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱵᱟᱹᱲᱤᱡ ᱞᱮᱠᱷᱟᱱ, ᱜᱟᱹᱞᱛᱤ ᱞᱮᱠᱷᱟᱡ ᱠᱚ ᱜᱟᱞᱢᱟᱨᱟᱣ ᱡᱩᱛᱟᱵᱚᱱ ᱟᱨ ᱢᱚᱡᱽ ᱛᱮᱵᱚᱱ ᱵᱟᱯᱞᱟ ᱥᱟᱶᱦᱟ ᱠᱟᱠᱚᱣᱟ᱾ ᱪᱮᱫᱟᱜ ᱵᱟᱞᱟᱭᱟᱢ ᱡᱷᱚᱜᱽᱲᱟᱜᱼᱟ? ᱪᱮᱫᱟᱜ ᱟᱛᱳ ᱴᱚᱞᱟ ᱨᱮᱱ ᱦᱚᱲᱮᱢ ᱮᱜᱮᱨᱚᱜᱼᱟ? ᱪᱮᱫᱟᱜ ᱵᱟᱞᱟᱭᱟᱢ ᱡᱷᱚᱜᱽᱲᱟᱜᱼᱟ? ᱢᱚᱡᱽ ᱛᱮᱵᱚᱱ ᱵᱟᱞᱟ ᱥᱟᱠᱟᱜᱼᱟ, ᱢᱚᱡᱽ ᱛᱮᱵᱚᱱ ᱡᱩᱛ ᱠᱟᱠᱚᱣᱟ᱾ ᱟᱨ ᱡᱩᱫᱤ ᱩᱱᱟᱹᱜ ᱜᱮ ᱵᱟᱢ ᱠᱩᱥᱤᱜ ᱠᱟᱱ ᱠᱷᱟᱡ, ᱞᱟᱦᱟ ᱠᱷᱚᱡ ᱟᱢᱨᱮᱱ ᱦᱚᱯᱚᱱ ᱮᱨᱟ ᱰᱟᱱᱴᱟᱣᱮᱢ, ᱞᱟᱦᱟ ᱠᱷᱚᱡ ᱟᱢᱨᱮᱱ ᱦᱚᱯᱚᱱ ᱰᱟᱱᱴᱟᱣ ᱜᱮᱛᱟᱢ᱾ ᱚᱠᱚᱭ ᱴᱷᱮᱱᱮ ᱜᱟᱞᱢᱟᱨᱟᱜ ᱠᱟᱱᱟ, ᱢᱤᱫ ᱫᱤᱱᱮᱢ ᱪᱷᱟᱱᱵᱤᱱ ᱵᱟᱲᱟ ᱟᱠᱟᱫᱟ? ᱚᱠᱟ ᱠᱷᱚᱱ ᱯᱷᱳᱱ ᱦᱮᱡ ᱟᱭ ᱠᱟᱱᱟ, ᱚᱠᱚᱭ ᱴᱷᱮᱡ ᱜᱟᱞᱢᱟᱨᱟᱜ ᱠᱟᱱᱟ 12 ᱵᱟᱡᱮ ᱧᱤᱫᱟᱹ ᱦᱟᱹᱵᱤᱡ? ᱞᱩᱛᱩᱨ ᱨᱮ ᱚᱱᱟ ᱦᱮᱰᱯᱷᱳᱱ ᱞᱟᱜᱟᱣ ᱠᱟᱛᱮ ᱠᱚ ᱜᱟᱞᱢᱟᱨᱟᱜᱼᱟ᱾ ᱮᱱᱦᱚᱸ ᱢᱤᱫ ᱫᱤᱱ ᱦᱚᱸ ᱵᱟᱢ ᱪᱷᱟᱱᱵᱤᱱ ᱟᱠᱟᱫᱮᱭᱟ᱾ ᱟᱨᱮ, ᱡᱟᱶᱟᱭ ᱞᱮᱱᱠᱷᱟᱡ ᱫᱚᱢ ᱛᱟᱹᱨᱩᱵ ᱞᱮᱠᱟᱢ ᱨᱟᱸᱜᱟᱜᱼᱟ, ᱟᱨ ᱵᱟᱹᱦᱩᱭ ᱟᱹᱜᱩ ᱞᱮᱠᱷᱟᱡ ᱵᱟᱱᱟ ᱞᱮᱠᱟᱢ ᱨᱟᱸᱜᱟᱜᱼᱟ᱾ ᱦᱩᱭᱩᱜᱼᱟ ᱛᱟᱭᱚᱢ ᱛᱮ᱾ ᱟᱞᱚ, ᱰᱟᱱᱴᱟᱣ ᱠᱷᱟᱡ ᱞᱟᱦᱟ ᱨᱮᱜᱮ ᱰᱟᱱᱴᱟᱣᱮᱢ, ᱟᱨ ᱵᱟᱝᱠᱷᱟᱡ ᱪᱟᱯ ᱪᱩᱯ ᱛᱷᱤᱨ ᱠᱚᱜ ᱢᱮ, ᱨᱟᱹᱥᱠᱟᱹ ᱛᱮ ᱵᱟᱞᱟᱭᱟ᱾ ᱦᱮᱸ, ᱚᱱᱟ ᱤᱭᱟᱹᱛᱮ ᱜᱤᱫᱽᱨᱟᱹ ᱠᱚ ᱵᱟᱹᱲᱤᱡ ᱞᱮᱠᱷᱟᱡ ᱵᱟᱵᱚᱱ ᱮᱜᱮᱨ ᱠᱚᱣᱟ, ᱮᱜᱮᱨ ᱠᱷᱟᱱ ᱞᱟᱦᱟ ᱨᱮᱜᱮ ᱮᱜᱮᱨᱮᱢ, ᱟᱨ ᱵᱟᱝᱠᱷᱟᱡ ᱛᱟᱭᱚᱢ ᱛᱮᱫᱚ ᱚᱱᱮ ᱠᱚ ᱦᱟᱲᱟᱢ ᱦᱚᱲ ᱠᱚ ᱢᱮᱱᱟ, ᱠᱩᱞᱟᱹᱭ ᱫᱟᱹᱲ ᱠᱟᱛᱮ ᱥᱟᱨᱮᱢ ᱟᱲᱟᱜ ᱞᱮᱠᱷᱟᱡ ᱫᱚ ᱵᱟᱢ ᱡᱚᱥᱮᱭᱟ᱾ ᱟᱫᱚ ᱚᱱᱟ ᱤᱭᱟᱹᱛᱮ ᱜᱤᱫᱽᱨᱟᱹ ᱠᱚ ᱠᱚ ᱵᱟᱹᱲᱤᱡ ᱞᱮᱠᱷᱟᱱ ᱟᱞᱚ ᱵᱚᱱ ᱮᱜᱮᱨ ᱠᱚᱢᱟ, ᱞᱟᱦᱟ ᱨᱮᱜᱮ ᱥᱤᱠᱷᱱᱟᱹᱛ ᱵᱚᱱ ᱮᱢᱟ ᱠᱚᱢᱟ᱾ ᱞᱟᱦᱟ ᱨᱮᱜᱮ, ᱞᱟᱦᱟ ᱨᱮ ᱵᱟᱢ ᱥᱤᱠᱷᱱᱟᱹᱛ ᱞᱮᱫᱮᱭᱟ, ᱵᱟᱢ ᱮᱢᱟᱣᱟᱫᱮᱭᱟ, ᱚᱠᱚᱭ ᱪᱚ ᱱᱚᱝᱠᱟ ᱦᱚᱸᱵᱚᱱ ᱮᱲᱮ ᱦᱚᱪᱚᱜ ᱠᱟᱱᱟ, ᱚᱠᱚᱭ ᱪᱚ ᱠᱚᱞᱮᱡᱚᱜ ᱠᱟᱱᱟ, ᱚᱠᱟ ᱥᱮᱫ ᱪᱚ ᱠᱚᱞᱮᱡᱽ ᱪᱟᱞᱟᱜᱼᱟ, ᱵᱟᱢ ᱵᱩᱡᱷᱟᱹᱣᱟ᱾ ᱚᱠᱚᱭ ᱪᱚ ᱦᱟᱺᱰᱤ ᱟᱹᱠᱷᱨᱤᱧ ᱠᱟᱱᱟ, ᱚᱠᱟ ᱥᱮᱫ ᱪᱚ ᱟᱹᱠᱷᱨᱤᱧ ᱤᱫᱤᱭᱟ, ᱚᱠᱚᱭ ᱪᱚ ᱦᱟᱹᱴᱭᱟᱹ ᱪᱟᱞᱟᱜ ᱠᱟᱱᱟ, ᱚᱠᱟ ᱥᱮᱫ ᱪᱚ ᱵᱟᱡᱟᱨ ᱪᱟᱞᱟᱜ ᱠᱟᱱᱟ᱾ ᱢᱮᱱᱠᱷᱟᱱ ᱚᱱᱟᱨᱮ ᱨᱤᱯᱳᱨᱴ ᱦᱟᱛᱟᱣ ᱢᱮ, ᱪᱷᱟᱱᱵᱤᱱ ᱢᱮ, ᱟᱢᱨᱮᱱ ᱠᱩᱲᱤ ᱜᱤᱫᱽᱨᱟᱹ ᱪᱮᱫ ᱮ ᱪᱤᱠᱟᱹᱭᱮᱫᱟ, ᱚᱠᱚᱭ ᱴᱷᱮᱡ ᱜᱟᱞᱢᱟᱨᱟᱜ ᱠᱟᱱᱟ, ᱚᱠᱟᱨᱮ ᱠᱚᱞᱮᱡᱚᱜ ᱠᱟᱱᱟ, ᱪᱮᱫ ᱮ ᱪᱤᱠᱟᱹᱭᱮᱫᱟ, ᱚᱱᱟᱨᱮ ᱪᱷᱟᱱᱵᱤᱱ ᱢᱮ᱾ ᱜᱚᱜᱚ ᱵᱟᱵᱟ ᱠᱟᱱᱟ ᱵᱚᱱ, ᱥᱮ ᱟᱢᱨᱮᱱ ᱦᱚᱯᱚᱱ ᱪᱮᱫ ᱮ ᱪᱤᱠᱟᱹᱭᱮᱫ ᱠᱟᱱᱟ, ᱟᱢᱨᱮᱱ ᱠᱚᱲᱟ, ᱪᱷᱟᱱᱵᱤᱱ ᱢᱮ ᱞᱟᱦᱟᱨᱮ᱾ ᱟᱨ ᱛᱟᱭᱚᱢ ᱛᱮ ᱯᱷᱟᱸᱥᱟᱣ ᱰᱷᱚᱵ ᱞᱮᱱᱠᱷᱟᱱ ᱪᱮᱫ ᱦᱚᱸ ᱟᱞᱚᱢ ᱪᱤᱠᱟᱹᱭᱟ, ᱟᱨ ᱵᱟᱝᱠᱷᱟᱱ ᱟᱢᱜᱮ ᱛᱟᱭᱚᱢ ᱛᱮᱢ ᱨᱟᱜᱟ᱾ ᱟᱫᱚ ᱱᱚᱣᱟ ᱥᱚᱨᱴ ᱯᱷᱤᱞᱢ ᱦᱩᱰᱤᱧ ᱢᱟᱨᱟᱝ ᱵᱮᱱᱟᱣ ᱠᱟᱱ, ᱟᱫᱚ ᱯᱮ ᱠᱩᱥᱤᱭᱟᱜ ᱠᱟᱱ ᱠᱷᱟᱡ ᱞᱟᱭᱤᱠ ᱯᱮ, ᱟᱨᱦᱚᱸ ᱥᱮᱭᱟᱨ ᱯᱮ, ᱟᱯᱮ ᱨᱮᱱ ᱜᱟᱛᱮ ᱠᱚ ᱥᱮᱭᱟᱨ ᱟᱠᱚ ᱯᱮ᱾ ᱟᱨ ᱯᱟᱹᱦᱤᱞ ᱜᱮ ᱱᱚᱣᱟ ᱪᱮᱱᱮᱞ ᱨᱮᱯᱮ ᱦᱮᱡ ᱠᱟᱱ ᱠᱷᱟᱡ ᱥᱟᱵᱥᱠᱨᱟᱭᱤᱵ ᱛᱟᱵᱚᱱ ᱯᱮ, ᱟᱨ ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱛᱟᱵᱚᱱ ᱯᱮ, ᱟᱨ ᱞᱟᱭᱤᱠ ᱛᱟᱵᱚᱱ ᱯᱮ᱾ ᱟᱫᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ, ᱟᱨᱦᱚᱸ ᱫᱚᱥᱟᱨ ᱵᱷᱤᱰᱤᱭᱳ ᱨᱮ ᱟᱨᱦᱚᱸ ᱱᱟᱦᱟᱜ ᱵᱚᱱ ᱧᱟᱯᱟᱢᱚᱜᱼᱟ᱾ ᱢᱟ ᱛᱚᱵᱮ ᱥᱟᱱᱟᱢ ᱫᱤᱥᱚᱢ ᱨᱮᱱ ᱧᱮᱧᱮᱞᱤᱭᱟᱹ ᱠᱚ, ᱟᱞᱮᱭᱟᱜ ᱴᱤᱢ ᱥᱮᱫ ᱠᱷᱚᱱ ᱡᱚᱛᱚ ᱠᱚ ᱟᱹᱰᱤ ᱢᱟᱱᱚᱛ ᱡᱚᱦᱟᱨ᱾